ᱮᱭᱟ ᱠᱟᱹᱨᱩ ᱵᱮᱴᱟ, ᱢᱤᱫᱴᱟᱝ ᱠᱟᱛᱷᱟ ᱞᱟᱹᱭᱟᱹᱧ ᱢᱮᱥᱮ, ᱱᱚᱜᱼᱚᱭ ᱡᱮ ᱞᱚᱠᱰᱟᱣᱩᱱ ᱨᱮ ᱚᱱᱞᱟᱭᱤᱱ ᱛᱮ ᱜᱤᱫᱽᱨᱟᱹ ᱠᱚ ᱯᱟᱲᱦᱟᱣ ᱠᱚᱣᱟ ᱢᱮᱱᱛᱮ ᱠᱚ ᱞᱟᱹᱭᱮᱫ ᱫᱚ, ᱢᱮᱱᱫᱚ ᱢᱳᱵᱟᱭᱤᱞ ᱛᱮᱠᱚ ᱯᱟᱲᱦᱟᱣ ᱠᱚᱫᱚ, ᱚᱱᱟ ᱫᱚ ᱚᱠᱟ ᱞᱮᱠᱟ? ᱯᱷᱤᱞᱤᱢ ᱠᱚ ᱫᱮᱠᱷᱟᱣ ᱠᱚᱣᱟ ᱥᱮ ᱪᱮᱫ? ᱵᱟᱝᱟ ᱦᱚᱯᱚᱱ ᱵᱟ, ᱯᱷᱤᱞᱤᱢ ᱫᱚ ᱵᱟᱝᱟ᱾ ᱢᱳᱵᱟᱭᱤᱞ ᱛᱮ ᱯᱷᱤᱞᱤᱢ ᱧᱮᱞ ᱦᱚᱸ ᱜᱟᱱᱚᱜ ᱜᱮᱭᱟ ᱟᱨ ᱵᱟᱝ ᱢᱳᱵᱟᱭᱤᱞ ᱛᱮ ᱯᱟᱲᱦᱟᱣ ᱦᱚᱸ ᱜᱟᱱᱚᱜ ᱜᱮᱭᱟ᱾ ᱛᱚ ᱱᱚᱣᱟ ᱫᱚ ᱚᱱᱞᱟᱭᱤᱱ ᱛᱮ ᱯᱟᱲᱦᱟᱣ ᱥᱤᱥᱴᱮᱢ ᱠᱟᱱᱟ, ᱯᱷᱤᱞᱤᱢ ᱧᱮᱞ ᱥᱤᱥᱴᱮᱢ ᱫᱚ ᱵᱟᱝ ᱠᱟᱱᱟ᱾ ᱤᱭᱟ, ᱵᱟᱝ ᱠᱟᱱᱟ ᱢᱮᱱ ᱫᱚ ᱚᱠᱟ ᱞᱮᱠᱟ? ᱦᱚᱲ ᱠᱚᱢᱟᱧ ᱧᱮᱞ ᱠᱚᱣᱟ ᱢᱳᱵᱟᱭᱤᱞ ᱛᱮᱢᱟ ᱥᱟᱨᱟ ᱜᱷᱟᱹᱲᱤ ᱵᱷᱤᱰᱤᱭᱳ ᱠᱚᱜᱮ ᱠᱚ ᱧᱮᱞ ᱵᱟᱲᱟᱭᱟ᱾ ᱤᱭᱟ, ᱯᱟᱲᱦᱟᱣ ᱫᱚ ᱚᱠᱟ ᱞᱮᱠᱟ ᱠᱚ ᱯᱟᱲᱦᱟᱜᱼᱟ, ᱚᱱᱟ ᱜᱮ ᱵᱟᱹᱧ ᱵᱩᱡᱷᱟᱹᱣ ᱫᱟᱲᱮᱭᱟᱜ ᱠᱟᱱ ᱤᱧ ᱢᱟ᱾ ᱪᱮᱫᱟᱜ ᱵᱟᱝᱟ, ᱱᱚᱣᱟ ᱰᱤᱡᱤᱴᱟᱞ ᱫᱩᱱᱤᱭᱟᱹ ᱨᱮ ᱚᱱᱞᱟᱭᱤᱱ ᱛᱮ ᱯᱟᱲᱦᱟᱣ ᱜᱟᱱᱚᱜ ᱠᱟᱱᱟ᱾ ᱚᱱᱞᱟᱭᱤᱱ ᱛᱮ ᱯᱟᱲᱦᱟᱣ ᱫᱚ ᱚᱲᱟᱜ ᱨᱮ ᱫᱩᱲᱩᱵ ᱠᱟᱛᱮᱫ ᱟᱢᱮᱢ ᱯᱟᱲᱦᱟᱣ ᱫᱟᱲᱮᱭᱟᱜᱼᱟ, ᱚᱠᱟ ᱥᱮᱱ ᱦᱚᱸ ᱪᱟᱞᱟᱣ ᱞᱟᱹᱠᱛᱤ ᱵᱟᱝᱟ᱾ ᱚᱱᱟ ᱠᱷᱟᱹᱛᱤᱨ ᱱᱚᱣᱟ ᱥᱤᱥᱴᱮᱢ ᱫᱚᱠᱚ ᱠᱚᱨᱟᱣ ᱠᱟᱜᱼᱟ᱾ ᱪᱮᱫᱟᱜ ᱥᱮ ᱞᱚᱠᱰᱟᱣᱩᱱ ᱨᱮ ᱤᱥᱠᱩᱞ ᱠᱚᱞᱮᱡᱽ ᱠᱚᱢᱟ ᱵᱚᱱᱫ ᱪᱟᱵᱟᱭᱮᱱᱟ, ᱚᱱᱟ ᱠᱷᱟᱹᱛᱤᱨ ᱚᱲᱟᱜ ᱨᱮ ᱫᱩᱲᱩᱵ ᱠᱟᱛᱮᱫ ᱪᱤᱠᱟᱹᱛᱮ ᱜᱤᱫᱽᱨᱟᱹ ᱠᱚ ᱯᱟᱲᱦᱟᱣ ᱠᱚᱣᱟ, ᱚᱱᱟ ᱵᱟᱠᱷᱨᱟ ᱱᱚᱣᱟ ᱵᱮᱵᱚᱥᱛᱷᱟ ᱫᱚ᱾ ᱟᱪᱪᱷᱟ ᱠᱟᱹᱨᱩ ᱵᱮᱴᱟ, ᱟᱢᱟᱜ ᱠᱟᱛᱷᱟ ᱱᱟᱥᱮ ᱱᱟᱥᱮᱧ ᱵᱩᱡᱷᱟᱹᱣ ᱫᱟᱲᱮᱭᱟᱜ ᱠᱟᱱᱟ᱾ ᱚᱱᱞᱟᱭᱤᱱ ᱛᱮ ᱯᱟᱲᱦᱟᱣ ᱢᱮᱱ ᱫᱚ ᱛᱟᱞᱟᱨᱮ ᱛᱟᱞᱟᱨᱮ ᱯᱷᱤᱞᱤᱢ ᱠᱚ ᱧᱮᱞ ᱦᱚᱪᱚ ᱠᱚᱣᱟ ᱟᱨ ᱛᱟᱞᱟᱨᱮ ᱛᱟᱞᱟᱨᱮ ᱠᱚ ᱯᱟᱲᱦᱟᱣ ᱠᱚᱣᱟ, ᱚᱱᱠᱟ ᱛᱚ? ᱧᱮᱞ ᱵᱤᱱ ᱦᱚᱯᱚᱱ ᱵᱟ, ᱚᱱᱞᱟᱭᱤᱱ ᱯᱟᱲᱦᱟᱣ ᱤᱫᱤ ᱠᱟᱛᱮᱫ ᱱᱟᱥᱮᱱᱟᱜ ᱠᱤᱪᱷᱩ ᱡᱤᱱᱤᱥᱤᱧ ᱞᱟᱹᱭᱟᱵᱤᱱ ᱠᱟᱱᱟ᱾ ᱚᱱᱞᱟᱭᱤᱱ ᱛᱮ ᱯᱟᱲᱦᱟᱣ ᱫᱚ ᱟᱹᱰᱤ ᱨᱚᱠᱚᱢ ᱢᱮᱱᱟᱜ ᱠᱟᱜᱼᱟ᱾ ᱢᱤᱫᱴᱟᱝ ᱦᱩᱭᱩᱜ ᱠᱟᱱᱟ ᱚᱱᱟ ᱵᱷᱤᱛᱤᱨ ᱠᱷᱚᱱ ᱞᱟᱭᱤᱵᱷ ᱴᱮᱞᱤᱠᱟᱥᱴ, ᱡᱟᱦᱟᱸ ᱠᱤ ᱦᱟᱸᱰᱮ ᱡᱟᱦᱟᱱᱟᱜ ᱜᱮ ᱢᱟᱥᱴᱩᱨ ᱠᱚ ᱞᱟᱹᱭᱟ, ᱚᱱᱟ ᱡᱤᱱᱤᱥ ᱜᱮ ᱜᱤᱫᱽᱨᱟᱹ ᱱᱚᱣᱟ ᱢᱳᱵᱟᱭᱤᱞ ᱨᱮ ᱧᱮᱞ ᱫᱟᱲᱮᱭᱟᱜᱼᱟᱭ᱾ ᱢᱮᱱᱫᱚ ᱚᱱᱟ ᱫᱚ ᱵᱟᱭ ᱢᱟᱲᱟᱝ ᱫᱟᱲᱮᱭᱟᱜᱼᱟᱭ ᱥᱮ ᱵᱟᱭ ᱛᱟᱭᱚᱢ ᱫᱟᱲᱮᱭᱟᱜᱼᱟᱭ᱾ ᱦᱟᱸᱰᱮ ᱡᱟᱦᱟᱸ ᱠᱚ ᱞᱟᱹᱭᱟ, ᱚᱱᱟ ᱜᱮ ᱜᱤᱫᱽᱨᱟᱹᱭ ᱟᱸᱡᱚᱢᱟᱭ᱾ ᱦᱟᱸᱰᱮ ᱡᱟᱦᱟᱱᱟᱜ ᱚᱞ ᱠᱚ ᱞᱟᱹᱭᱟ, ᱜᱤᱫᱽᱨᱟᱹ ᱤᱱᱟᱹ ᱚᱠᱛᱚ ᱨᱮ ᱚᱱᱟ ᱡᱤᱱᱤᱥ ᱚᱞ ᱞᱟᱹᱠᱛᱤ, ᱟᱨ ᱵᱟᱝᱠᱷᱟᱱ ᱫᱚ ᱚᱱᱟ ᱫᱚ ᱯᱟᱨᱚᱢᱚᱜᱼᱟ᱾ ᱚᱱᱟ ᱫᱚ ᱞᱟᱭᱤᱵᱷ ᱴᱮᱞᱤᱠᱟᱥᱴ᱾ ᱚᱱᱟ ᱫᱚ ᱰᱟᱭᱨᱮᱠᱴ ᱤᱥᱠᱩᱞ ᱨᱮ ᱫᱩᱲᱩᱵ ᱠᱟᱛᱮ ᱡᱟᱦᱟᱸ ᱞᱮᱠᱟ ᱠᱚ ᱯᱟᱲᱦᱟᱜᱼᱟ, ᱚᱱᱠᱟ ᱠᱚ ᱯᱟᱲᱦᱟᱣ ᱠᱚᱣᱟ᱾ ᱚᱱᱟ ᱫᱚ ᱢᱟᱥᱴᱩᱨ ᱛᱮᱫ ᱦᱟᱸᱰᱮ ᱛᱟᱦᱮᱱᱟᱭ ᱟᱨ ᱢᱳᱵᱟᱭᱤᱞ ᱱᱟᱰᱮ ᱜᱤᱫᱽᱨᱟᱹ ᱫᱚᱠᱚ ᱩᱭᱩᱝ ᱠᱟᱜᱼᱟ᱾ ᱤᱱᱟᱹᱜᱮ ᱛᱚᱯᱷᱟᱛ ᱫᱚ᱾ ᱟᱨ ᱢᱤᱫᱴᱟᱝ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱵᱷᱤᱰᱤᱭᱳ ᱨᱮᱠᱚᱨᱰᱤᱝ ᱠᱟᱛᱮᱫ᱾ ᱵᱷᱤᱰᱤᱭᱳ ᱨᱮᱠᱚᱨᱰᱤᱝ ᱠᱟᱛᱮᱫ ᱫᱚ ᱚᱠᱟ ᱞᱮᱠᱟ? ᱦᱟᱸᱰᱮ ᱵᱷᱤᱰᱤᱭᱳ ᱠᱚ ᱨᱮᱠᱚᱨᱰᱤᱝ ᱛᱮᱠᱚ ᱟᱯᱞᱳᱰ ᱜᱚᱫ ᱠᱟᱜᱼᱟ, ᱟᱹᱵᱤᱱ ᱢᱳᱵᱟᱭᱤᱞ ᱨᱮ ᱱᱚᱰᱮ ᱫᱩᱲᱩᱵ ᱠᱟᱛᱮᱫ ᱵᱤᱱ ᱧᱮᱞ ᱫᱟᱲᱮᱭᱟᱜᱼᱟ᱾ ᱜᱤᱫᱽᱨᱟᱹ ᱱᱚᱰᱮ ᱫᱩᱲᱩᱵ ᱠᱟᱛᱮᱫ ᱮ ᱯᱟᱲᱦᱟᱣ ᱫᱟᱲᱮᱭᱟᱜᱼᱟᱭ᱾ ᱟᱨ ᱵᱷᱤᱰᱤᱭᱳ ᱨᱮᱠᱚᱨᱰᱤᱝ ᱨᱮᱫᱚ ᱟᱹᱵᱤᱱ ᱢᱟᱲᱟᱝ ᱥᱮᱫ ᱵᱤᱱ ᱤᱫᱤ ᱫᱟᱲᱮᱭᱟᱜᱼᱟ, ᱛᱟᱭᱚᱢ ᱦᱚᱸᱵᱤᱱ ᱛᱟᱭᱚᱢ ᱫᱟᱲᱮᱭᱟᱜᱼᱟ, ᱡᱩᱫᱤ ᱵᱟᱹᱵᱤᱱ ᱵᱩᱡᱷᱟᱹᱣ ᱫᱟᱲᱮᱭᱟᱜ ᱠᱷᱟᱱ᱾ ᱱᱚᱣᱟ ᱫᱚ ᱵᱷᱤᱰᱤᱭᱳ ᱨᱮᱠᱚᱨᱰᱤᱝ ᱠᱟᱛᱮᱫ ᱠᱚ ᱯᱟᱲᱦᱟᱣ ᱠᱚᱣᱟ, ᱚᱱᱠᱟ ᱥᱤᱥᱴᱮᱢ ᱢᱮᱱᱟᱜ ᱠᱟᱜᱼᱟ᱾ ᱮᱭᱟ ᱠᱟᱹᱨᱩ ᱵᱮᱴᱟ, ᱚᱱᱟ ᱠᱟᱛᱷᱟ ᱢᱟᱧ ᱵᱩᱡᱷᱟᱹᱣ ᱠᱮᱜᱼᱟ᱾ ᱟᱨᱦᱚᱸ ᱢᱤᱢᱤᱫ ᱦᱚᱲ ᱠᱚ ᱢᱮᱱᱮᱜᱼᱟ ᱦᱳᱣᱟᱴᱥᱚᱯ ᱛᱮᱠᱚ ᱵᱷᱮᱡᱟᱭᱟ, ᱚᱞ ᱯᱟᱲᱦᱟᱣ ᱡᱷᱚᱛᱚ ᱱᱳᱴ ᱠᱚ ᱠᱷᱟᱛᱟ ᱠᱚ ᱦᱳᱣᱟᱴᱥᱚᱯ ᱛᱮᱠᱚ ᱵᱷᱮᱡᱟᱭᱟ᱾ ᱭᱟ, ᱚᱱᱟ ᱫᱚ ᱚᱠᱟ ᱞᱮᱠᱟᱭᱟ ᱠᱟᱹᱨᱩ ᱵᱮᱴᱟ? ᱪᱮᱫ ᱢᱟᱱᱤ ᱚᱰᱟᱨ ᱞᱮᱠᱟ ᱯᱳᱥᱴ ᱚᱯᱷᱤᱥ ᱥᱮᱱ ᱛᱮ ᱦᱤᱡᱩᱜᱼᱟ ᱥᱮ ᱪᱮᱫ? ᱯᱳᱥᱴᱟᱞ ᱢᱟᱫᱽᱫᱷᱚᱢ ᱛᱮ ᱦᱤᱡᱩᱜᱼᱟ ᱥᱮ ᱪᱮᱫ? ᱯᱳᱥᱴ ᱯᱤᱭᱚᱱ ᱚᱲᱟᱜ ᱛᱮ ᱟᱹᱜᱩ ᱦᱚᱴᱚ ᱠᱟᱜᱼᱟᱭ ᱥᱮ ᱪᱮᱫ? ᱚᱱᱟ ᱦᱳᱣᱟᱴᱥᱚᱯ ᱛᱮ ᱚᱠᱟ ᱠᱚ ᱵᱷᱮᱡᱟᱭᱟ? ᱵᱟᱝᱟ ᱦᱚᱯᱚᱱ ᱵᱟ, ᱯᱳᱥᱴᱟᱞ ᱢᱟᱫᱽᱫᱷᱚᱢ ᱛᱮ ᱯᱳᱥᱴ ᱯᱤᱭᱚᱱ ᱠᱚᱫᱚ ᱵᱟᱠᱚ ᱟᱹᱜᱩ ᱦᱚᱴᱚ ᱠᱟᱜᱼᱟ᱾ ᱦᱳᱣᱟᱴᱥᱚᱯ ᱫᱚ ᱱᱚᱣᱟ ᱰᱤᱡᱤᱴᱟᱞ ᱫᱩᱱᱤᱭᱟᱹ ᱨᱮᱱᱟᱜ ᱢᱤᱫᱴᱟᱝ ᱚᱱᱞᱟᱭᱤᱱ ᱥᱟᱨᱵᱷᱤᱥ ᱠᱟᱱᱟ ᱟᱨ ᱵᱟᱝ ᱥᱳᱥᱟᱞ ᱢᱤᱰᱤᱭᱟ ᱠᱟᱱᱟ᱾ ᱱᱚᱣᱟ ᱢᱤᱰᱤᱭᱟ ᱨᱮᱱᱟᱜ ᱠᱟᱹᱢᱤ ᱫᱚ ᱦᱩᱭᱩᱜ ᱠᱟᱱᱟ, ᱦᱳᱣᱟᱴᱥᱚᱯ ᱫᱚ ᱢᱤᱫᱴᱟᱝ ᱥᱚᱯᱷᱴᱣᱮᱭᱟᱨ ᱠᱟᱱᱟ ᱟᱨ ᱱᱚᱣᱟ ᱥᱚᱯᱷᱴᱣᱮᱭᱟᱨ ᱫᱚ ᱢᱟᱨᱟᱝ ᱢᱳᱵᱟᱭᱤᱞ ᱨᱮ ᱛᱟᱦᱮᱱᱟ᱾ ᱟᱨ ᱱᱚᱣᱟ ᱥᱚᱯᱷᱴᱣᱮᱭᱟᱨ ᱨᱮᱱᱟᱜ ᱠᱟᱹᱢᱤ ᱫᱚ ᱦᱩᱭᱩᱜ ᱠᱟᱱᱟ, ᱡᱟᱦᱟᱸ ᱯᱷᱟᱭᱤᱞ ᱜᱮ ᱦᱟᱸᱰᱮ ᱠᱷᱚᱡ ᱠᱚ ᱵᱷᱮᱡᱟᱭᱟ, ᱟᱹᱵᱤᱱ ᱴᱷᱮᱡ ᱥᱮᱴᱮᱨᱚᱜᱼᱟ᱾ ᱚᱱᱟ ᱫᱚ ᱦᱩᱭ ᱫᱟᱲᱮᱭᱟᱜᱼᱟ ᱯᱟᱲᱦᱟᱣ ᱡᱤᱱᱤᱥ, ᱟᱨ ᱵᱟᱝ ᱯᱷᱳᱴᱳ ᱠᱚ, ᱟᱨ ᱵᱟᱝ ᱯᱷᱟᱭᱤᱞ ᱠᱚ, ᱟᱨ ᱵᱟᱝ ᱵᱩᱦᱤ ᱠᱚ᱾ ᱚᱸᱰᱮ ᱯᱷᱳᱴᱳ ᱩᱴᱷᱟᱹᱣ ᱠᱟᱛᱮᱫ ᱟᱨ ᱵᱟᱝ ᱥᱠᱮᱱᱤᱝ ᱠᱟᱛᱮᱫ ᱟᱹᱵᱤᱱᱟᱜ ᱢᱳᱵᱟᱭᱤᱞ ᱨᱮᱠᱚ ᱵᱷᱮᱡᱟ ᱫᱟᱲᱮᱭᱟᱜᱼᱟ, ᱟᱹᱵᱤᱱᱟᱜ ᱦᱳᱣᱟᱴᱥᱚᱯ ᱱᱚᱢᱵᱚᱨ ᱛᱮᱠᱚ ᱵᱷᱮᱡᱟ ᱫᱟᱲᱮᱭᱟᱜᱼᱟ᱾ ᱤᱱᱟᱹ ᱠᱷᱟᱱ ᱜᱮ ᱟᱹᱵᱤᱱ ᱴᱷᱮᱡ ᱥᱮᱴᱮᱨᱚᱜᱼᱟ ᱟᱨ ᱤᱱᱟᱹ ᱯᱚᱨᱮ ᱟᱹᱵᱤᱱ ᱚᱱᱟ ᱡᱤᱱᱤᱥ ᱨᱮᱱᱟᱜ ᱯᱷᱟᱭᱫᱟ ᱵᱤᱱ ᱩᱴᱷᱟᱹᱣ ᱫᱟᱲᱮᱭᱟᱜᱼᱟ᱾ ᱟᱹᱵᱤᱱ ᱜᱤᱫᱽᱨᱟᱹ ᱠᱚ ᱡᱩᱫᱤ ᱦᱮᱱᱟᱜ ᱠᱚᱣᱟ, ᱩᱱᱠᱩ ᱚᱱᱟ ᱧᱮᱞ ᱠᱟᱛᱮᱫ ᱠᱚ ᱯᱟᱲᱦᱟᱣ ᱫᱟᱲᱮᱭᱟᱜᱼᱟ᱾ ᱤᱭᱟ ᱠᱟᱹᱨᱩ ᱵᱮᱴᱟ, ᱭᱟ, ᱚᱱᱠᱟ ᱡᱩᱫᱤ ᱚᱱᱞᱟᱭᱤᱱ ᱛᱮ ᱯᱟᱲᱦᱟᱣ ᱦᱩᱭᱩᱜᱼᱟ, ᱛᱚᱵᱮ ᱢᱟ ᱢᱳᱵᱟᱭᱤᱞ ᱨᱮᱱᱟᱜ ᱵᱮᱴᱨᱤ ᱠᱚᱢᱟ ᱪᱟᱵᱟ ᱩᱛᱟᱹᱨᱚᱜᱼᱟ᱾ ᱭᱟ, ᱢᱤᱫ ᱥᱤᱧ ᱢᱤᱫ ᱧᱤᱫᱟᱹ ᱫᱚ ᱛᱤᱱᱟᱹᱜ ᱮ ᱯᱟᱲᱦᱟᱜᱼᱟᱭ ᱜᱤᱫᱽᱨᱟᱹ ᱫᱚ? ᱵᱟᱝᱟ ᱦᱚᱯᱚᱱ ᱵᱟ, ᱱᱚᱣᱟ ᱚᱱᱞᱟᱭᱤᱱ ᱛᱮ ᱯᱟᱲᱦᱟᱣ ᱫᱚ ᱚᱱᱠᱟ ᱢᱤᱫ ᱥᱤᱧ ᱢᱤᱫ ᱧᱤᱫᱟᱹ ᱫᱚ ᱵᱟᱝᱟ᱾ ᱥᱠᱩᱞ ᱞᱮᱠᱟᱜᱮ, ᱥᱠᱩᱞ ᱨᱮ ᱡᱟᱦᱟᱸ ᱞᱮᱠᱟ ᱠᱚ ᱯᱟᱲᱦᱟᱣ ᱠᱚ ᱛᱟᱦᱮᱸᱜᱼᱟ, ᱛᱟᱞᱟ ᱜᱷᱚᱱᱴᱟ 1 ᱜᱷᱚᱱᱴᱟ, ᱚᱱᱠᱟ ᱜᱮ ᱢᱤᱫᱴᱟᱝ ᱯᱤᱨᱤᱭᱳᱰ ᱜᱮᱠᱚ ᱯᱟᱲᱦᱟᱣ ᱠᱚᱣᱟ᱾ ᱢᱤᱫᱴᱟᱝ ᱯᱤᱨᱤᱭᱳᱰ ᱡᱟᱦᱟᱸ ᱛᱤᱱᱟᱹᱜ ᱵᱷᱳᱨᱮ ᱯᱟᱲᱦᱟᱣ ᱢᱮᱭᱟᱭ, ᱤᱱᱟᱹ ᱵᱷᱳᱨ ᱜᱮ ᱟᱢ ᱚᱱᱟ ᱠᱚᱫᱚ ᱠᱷᱟᱛᱟ ᱨᱮᱢ ᱱᱳᱴ ᱡᱟᱣᱨᱟᱭᱟ᱾ ᱠᱷᱟᱛᱟ ᱨᱮ ᱱᱳᱴ ᱠᱟᱛᱮ ᱛᱟᱭᱚᱢ ᱵᱤᱫᱟᱹᱞ ᱫᱚ ᱠᱷᱟᱛᱟ ᱠᱷᱚᱱ ᱧᱮᱞ ᱠᱟᱛᱮ ᱮᱢ ᱯᱟᱲᱦᱟᱜᱼᱟ, ᱢᱳᱵᱟᱭᱤᱞ ᱠᱷᱚᱱ ᱧᱮᱞ ᱠᱟᱛᱮ ᱫᱚ ᱵᱟᱝᱟ᱾ ᱢᱳᱵᱟᱭᱤᱞ ᱫᱚ ᱢᱤᱫ ᱰᱚᱸᱰᱮᱠ ᱜᱮᱢ ᱠᱷᱩᱞᱟᱹᱭᱟ, ᱛᱟᱞᱟ ᱜᱷᱚᱱᱴᱟ ᱵᱟᱠᱷᱟᱡ 1 ᱜᱷᱚᱱᱴᱟ ᱵᱟᱠᱷᱨᱟ᱾ ᱤᱱᱟᱹ ᱯᱚᱨᱮ ᱫᱚ ᱠᱷᱟᱛᱟ ᱧᱮᱞ ᱠᱟᱛᱮ ᱜᱮᱢ ᱯᱟᱲᱦᱟᱜᱼᱟ᱾ ᱭᱟ ᱠᱟᱹᱨᱩ ᱵᱮᱴᱟ, ᱟᱞᱮ ᱨᱮᱱ ᱜᱤᱫᱽᱨᱟᱹ ᱠᱚ ᱢᱮᱱᱮᱫᱼᱟ, ᱢᱟᱨᱟᱝ ᱧᱚᱜᱟᱜ ᱢᱳᱵᱟᱭᱤᱞ ᱢᱤᱫᱴᱟᱝ ᱠᱤᱨᱤᱧ ᱟᱞᱮ ᱢᱮ, ᱟᱨ ᱵᱟᱝᱠᱷᱟᱱ ᱚᱱᱞᱟᱭᱤᱱ ᱛᱮ ᱪᱤᱠᱟᱹ ᱛᱮᱞᱮ ᱯᱟᱲᱦᱟᱜᱼᱟ? ᱢᱮᱛᱟ ᱠᱚ ᱠᱟᱹᱱᱟᱹᱧ, ᱭᱟ ᱯᱷᱳᱱ ᱢᱟ ᱟᱵᱚᱣᱟᱜ ᱢᱟ ᱚᱲᱟᱜ ᱨᱮ ᱢᱮᱱᱟᱜ ᱜᱮ ᱫᱚ, ᱤᱧ ᱱᱚᱜᱼᱚᱭ ᱡᱤᱧ ᱥᱟᱵᱮᱫ ᱫᱚ ᱱᱳᱠᱤᱭᱟ ᱠᱳᱢᱯᱟᱱᱤ ᱢᱳᱵᱟᱭᱤᱞ, ᱢᱟᱨᱮ ᱢᱚᱰᱮᱞ ᱠᱳᱢᱯᱟᱱᱤ, ᱟᱹᱰᱤ ᱫᱤᱱ ᱞᱟᱥᱴᱤᱝ᱾ ᱭᱟ ᱱᱚᱣᱟ ᱛᱮᱫᱚ ᱪᱮᱫ ᱯᱟᱲᱦᱟᱣ ᱠᱚᱫᱚ ᱵᱟᱝ ᱜᱟᱱᱚᱜ ᱛᱮ? ᱵᱟᱝᱟ ᱦᱚᱯᱚᱱ ᱵᱟ, ᱚᱱᱟ ᱦᱩᱰᱤᱧ ᱢᱳᱵᱟᱭᱤᱞ ᱠᱚᱛᱮ ᱫᱚ ᱯᱟᱲᱦᱟᱣ ᱠᱚᱫᱚ ᱵᱟᱝ ᱜᱟᱱᱚᱜᱼᱟ᱾ ᱱᱚᱣᱟ ᱫᱚ ᱚᱱᱞᱟᱭᱤᱱ ᱥᱤᱥᱴᱮᱢ ᱠᱟᱱᱟ᱾ ᱚᱱᱞᱟᱭᱤᱱ ᱥᱤᱥᱴᱮᱢ ᱫᱚ ᱚᱱᱟ ᱢᱳᱵᱟᱭᱤᱞ ᱛᱮ ᱜᱟᱱᱚᱜᱼᱟ, ᱡᱟᱦᱟᱸ ᱢᱳᱵᱟᱭᱤᱞ ᱨᱮ ᱱᱮᱴ ᱪᱟᱹᱞᱩ ᱠᱚ ᱜᱟᱱᱚᱜᱼᱟ ᱟᱨ ᱵᱟᱝ 4G network ᱮ ᱜᱚᱦᱚᱲ ᱫᱟᱲᱮᱭᱟᱜᱼᱟᱭ, ᱚᱱᱟ ᱢᱳᱵᱟᱭᱤᱞ ᱨᱮᱜᱮ ᱯᱟᱲᱦᱟᱣ ᱫᱚ ᱜᱟᱱᱚᱜᱼᱟ᱾ ᱰᱟᱭᱨᱮᱠᱴ ᱢᱮᱱ ᱞᱮᱠᱷᱟᱱ ᱫᱚ ᱱᱚᱣᱟ ᱫᱚ ᱥᱢᱟᱨᱴᱯᱷᱳᱱ ᱛᱮᱜᱮ ᱯᱟᱲᱦᱟᱣ ᱫᱚ ᱜᱟᱱᱚᱜᱼᱟ᱾ ᱭᱟ ᱠᱟᱹᱨᱩ ᱵᱮᱴᱟ, ᱤᱧᱟᱹᱜ ᱢᱳᱵᱟᱭᱤᱞ ᱦᱚᱸ ᱯᱩᱨᱟᱹᱯᱩᱨᱤ ᱥᱢᱟᱨᱴ ᱜᱮᱭᱟ᱾ ᱡᱟᱦᱟᱸ ᱨᱮᱜᱮ ᱯᱷᱳᱱᱮᱢ ᱞᱟᱜᱟᱣᱟ, ᱡᱟᱦᱟᱸ ᱛᱤᱱ ᱨᱮ, ᱩᱱ ᱨᱮᱜᱮ ᱞᱟᱜᱟᱜᱼᱟ, ᱛᱤᱥ ᱨᱮᱦᱚᱸ ᱵᱟᱝ ᱠᱷᱟᱨᱟᱯ ᱟᱠᱟᱱ ᱛᱤᱧᱟᱹ᱾ ᱚᱱᱟ ᱠᱟᱛᱷᱟ ᱫᱚ ᱵᱟᱝᱟ ᱦᱚᱯᱚᱱ ᱵᱟ, ᱟᱹᱵᱤᱱᱟᱜ ᱢᱳᱵᱟᱭᱤᱞ ᱫᱚ ᱦᱩᱰᱤᱧ ᱜᱮᱭᱟ᱾ ᱥᱢᱟᱨᱴᱯᱷᱳᱱ ᱢᱮᱱᱫᱚ ᱟᱱᱰᱨᱚᱭᱮᱰ ᱥᱮᱴ, ᱢᱟᱱᱮ ᱫᱚ ᱢᱟᱨᱟᱝ ᱧᱚᱜ ᱢᱳᱵᱟᱭᱤᱞ᱾ ᱢᱟᱨᱟᱝ ᱢᱳᱵᱟᱭᱤᱞ ᱡᱟᱦᱟᱸᱭ ᱠᱚᱠᱚ ᱥᱟᱵᱟ, ᱩᱱᱠᱩᱣᱟᱜ ᱨᱮᱜᱮ ᱚᱱᱞᱟᱭᱤᱱ ᱛᱮ ᱯᱟᱲᱦᱟᱣ ᱫᱚ ᱜᱟᱱᱚᱜᱼᱟ, ᱦᱩᱰᱤᱧᱟᱜ ᱠᱚᱨᱮ ᱫᱚ ᱵᱟᱝ ᱜᱟᱱᱚᱜᱼᱟ᱾ ᱛᱚᱵᱮ ᱫᱚ ᱠᱟᱹᱨᱩ ᱵᱮᱴᱟ, ᱟᱨᱦᱚᱸ ᱢᱤᱫᱴᱟᱝ ᱢᱳᱵᱟᱭᱤᱞ ᱢᱟᱨᱟᱝᱟᱜ ᱦᱟᱛᱟᱣ ᱦᱩᱭᱟᱹᱧᱟ ᱥᱮ ᱪᱮᱫ? ᱦᱚᱯᱚᱱ ᱵᱟ, ᱦᱟᱛᱟᱣ ᱛᱮᱢᱟ ᱦᱩᱭᱩᱜ ᱜᱮᱭᱟ, ᱟᱨ ᱵᱟᱝᱠᱷᱟᱱ ᱟᱹᱵᱤᱱ ᱨᱮᱱ ᱜᱤᱫᱽᱨᱟᱹ ᱪᱤᱠᱟᱹ ᱛᱮᱠᱚ ᱯᱟᱲᱦᱟᱜᱼᱟ? ᱜᱤᱫᱽᱨᱟᱹ ᱯᱟᱲᱦᱟᱣ ᱵᱟᱠᱷᱨᱟ ᱛᱮᱠᱷᱟᱱ ᱫᱚ ᱟᱱᱰᱨᱚᱭᱮᱰ ᱥᱮᱴ ᱦᱟᱛᱟᱣ ᱦᱩᱭᱩᱜᱼᱟ ᱟᱨ ᱜᱤᱫᱽᱨᱟᱹ ᱚᱱᱞᱟᱭᱤᱱ ᱛᱮ ᱯᱟᱲᱦᱟᱣ ᱦᱩᱭᱩᱜᱼᱟ᱾ ᱭᱟ ᱵᱮᱴᱟ, ᱱᱚᱣᱟ ᱞᱚᱠᱰᱟᱣᱩᱱ ᱨᱮ ᱡᱚᱢᱟᱜ ᱧᱩᱣᱟᱜ ᱵᱟᱝ ᱧᱟᱢᱚᱜ ᱠᱟᱱᱟ, ᱯᱩᱭᱥᱟᱹ ᱯᱚᱛᱚᱨ ᱠᱚ ᱪᱟᱵᱟᱭᱮᱱᱟ, ᱟᱨᱦᱚᱸ ᱢᱳᱵᱟᱭᱤᱞ ᱠᱤᱨᱤᱧ ᱵᱟᱠᱷᱨᱟ ᱯᱩᱭᱥᱟᱹ ᱫᱮᱭᱟ ᱚᱠᱟ ᱨᱮᱵᱚᱱ ᱧᱟᱢᱟ, ᱢᱟᱥᱮ ᱞᱟᱹᱭ ᱢᱮ? ᱦᱚᱯᱚᱱ ᱵᱟ, ᱥᱢᱟᱨᱴᱯᱷᱳᱱ ᱟᱨ ᱵᱟᱝ ᱮᱱᱰᱨᱚᱭᱮᱰ ᱥᱮᱴ ᱵᱟᱝ ᱠᱤᱨᱤᱧ ᱞᱮᱠᱷᱟᱱ ᱢᱟ ᱩᱯᱟᱹᱭ ᱜᱮ ᱵᱟᱹᱱᱩᱜᱼᱟ, ᱪᱮᱫᱟᱜ ᱥᱮ ᱜᱤᱫᱽᱨᱟᱹ ᱵᱟᱝ ᱠᱚ ᱯᱟᱲᱦᱟᱣ ᱫᱟᱲᱮᱭᱟᱜᱼᱟ, ᱡᱟᱦᱟᱸ ᱛᱤᱱᱟᱹᱜ ᱠᱚ ᱯᱟᱲᱦᱟᱣ ᱟᱠᱟᱱᱟ ᱚᱱᱟ ᱦᱚᱸᱠᱚ ᱦᱤᱲᱤᱧᱟ᱾ ᱟᱨ ᱵᱟᱝ ᱱᱚᱣᱟ ᱫᱚ ᱥᱠᱩᱞ ᱨᱮᱱᱟᱜ ᱯᱟᱲᱦᱟᱣ ᱜᱮ, ᱥᱠᱩᱞ ᱨᱮ ᱡᱟᱦᱟᱸ ᱠᱚ ᱯᱟᱲᱦᱟᱣ ᱠᱮᱠᱚᱣᱟ ᱚᱱᱟ ᱜᱮ ᱚᱱᱞᱟᱭᱤᱱ ᱛᱮᱠᱚ ᱯᱟᱲᱦᱟᱣ ᱠᱚᱣᱟ᱾ ᱴᱷᱤᱠ ᱜᱮᱭᱟ ᱵᱮᱴᱟ, ᱡᱟᱦᱟᱱᱟᱜ ᱜᱮ ᱪᱤᱠᱟᱹ ᱦᱩᱭᱩᱜᱼᱟ, ᱟᱫᱚᱢ ᱪᱤᱠᱟᱹᱭᱟ, ᱜᱤᱫᱽᱨᱟᱹ ᱠᱚ ᱯᱟᱲᱦᱟᱣ ᱵᱟᱠᱷᱨᱟ ᱛᱮ ᱟᱨᱦᱚᱸ ᱪᱮᱫ ᱠᱚᱪᱚᱝ ᱟᱹᱠᱷᱨᱤᱧ ᱦᱩᱭᱩᱜᱼᱟ, ᱮᱸᱰᱮ ᱮᱱᱟᱜ ᱜᱮ ᱯᱩᱭᱥᱟᱹ ᱧᱟᱢᱚᱜᱼᱟ, ᱤᱱᱟᱹ ᱯᱚᱨᱮ ᱢᱳᱵᱟᱭᱤᱞ ᱠᱤᱨᱤᱧ ᱦᱩᱭᱩᱜᱼᱟ᱾ ᱱᱚᱣᱟ ᱥᱚᱨᱠᱟᱨ ᱡᱮ ᱡᱟᱦᱟᱸᱭ ᱵᱮᱵᱚᱥᱛᱷᱟᱭᱮᱫᱼᱟᱭ, ᱵᱚᱦᱚᱜ ᱠᱚ ᱠᱷᱟᱨᱟᱯ ᱪᱟᱵᱟᱜ ᱠᱟᱱᱟ ᱭᱟ ᱵᱮᱴᱟ᱾ ᱦᱚᱯᱚᱱ ᱵᱟ, ᱥᱚᱨᱠᱟᱨ ᱫᱚ ᱵᱮᱥᱟᱜ ᱜᱮ ᱠᱟᱹᱢᱤᱭᱮᱫᱼᱟᱭ, ᱟᱵᱚᱣᱟᱜ ᱵᱮᱥ ᱵᱟᱠᱷᱨᱟ ᱜᱮ, ᱪᱮᱫᱟᱜ ᱥᱮ ᱟᱵᱚᱣᱟᱜ ᱢᱳᱵᱟᱭᱤᱞ ᱟᱵᱚ ᱜᱮᱵᱚᱱ ᱤᱭᱩᱡᱟ, ᱟᱵᱚᱨᱮᱱ ᱜᱤᱫᱽᱨᱟᱹ ᱜᱮᱠᱚ ᱯᱟᱲᱦᱟᱜᱼᱟ᱾ ᱦᱚᱲ ᱫᱚ ᱦᱟᱸᱜ ᱵᱟᱠᱚ ᱞᱟᱵᱷᱚᱭᱟ ᱱᱚᱣᱟ ᱤᱫᱤ ᱠᱟᱛᱮᱫ ᱫᱚ, ᱟᱵᱚᱨᱮᱱ ᱜᱤᱫᱽᱨᱟᱹ ᱜᱮ ᱚᱱᱟ ᱨᱮᱱᱟᱜ ᱞᱟᱵᱷ ᱫᱚᱠᱚ ᱧᱟᱢᱟ᱾ ᱚᱱᱟ ᱠᱷᱟᱹᱛᱤᱨ ᱥᱚᱨᱠᱟᱨᱟᱜ ᱵᱷᱩᱞ ᱫᱚ ᱵᱟᱝ ᱠᱟᱱᱟ, ᱥᱚᱨᱠᱟᱨ ᱫᱚ ᱴᱷᱤᱠᱟᱜ ᱜᱮ ᱠᱟᱹᱢᱤᱭᱮᱫᱼᱟ᱾ ᱭᱟ ᱠᱟᱹᱨᱩ ᱵᱮᱴᱟ, ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱱᱤᱛᱟᱜ ᱯᱚᱨᱤᱥᱛᱷᱤᱛᱤ ᱨᱮ ᱢᱤᱫᱴᱟᱝ ᱱᱟᱣᱟ ᱢᱳᱵᱟᱭᱤᱞ ᱠᱤᱨᱤᱧ ᱦᱚᱸ ᱟᱹᱰᱤᱜᱟᱱ ᱠᱚᱥᱴᱚ ᱵᱩᱡᱷᱟᱹᱜ ᱠᱟᱱᱟ᱾ ᱦᱚᱯᱚᱱ ᱵᱟ, ᱥᱚᱨᱠᱟᱨ ᱡᱟᱦᱟᱸ ᱵᱷᱟᱹᱵᱤ ᱠᱟᱛᱮ ᱱᱚᱣᱟ ᱠᱟᱛᱷᱟᱭ ᱢᱮᱱ ᱠᱟᱜᱼᱟᱭ, ᱚᱱᱞᱟᱭᱤᱱ ᱛᱮ ᱯᱟᱲᱦᱟᱣ ᱠᱟᱛᱷᱟ, ᱩᱱᱤ ᱫᱚ ᱵᱟᱭ ᱵᱟᱲᱟᱭᱟᱭ ᱡᱮ ᱟᱵᱚ ᱴᱷᱮᱡ ᱴᱟᱠᱟ ᱵᱟᱹᱱᱩᱜᱼᱟ ᱢᱮᱱᱛᱮ᱾ ᱪᱮᱫᱟᱜ ᱥᱮ ᱚᱲᱟᱜ ᱫᱩᱣᱟᱹᱨ ᱵᱟᱠᱷᱨᱟ ᱢᱟ, ᱯᱟᱠᱟ ᱚᱲᱟᱜ ᱵᱟᱠᱷᱨᱟ ᱴᱟᱠᱟ ᱠᱚᱭ ᱮᱢᱟᱜ ᱵᱚᱱᱟᱭ᱾ ᱩᱱᱤ ᱫᱚᱭ ᱵᱟᱲᱟᱭᱟ ᱟᱵᱚ ᱫᱚ ᱵᱟᱹᱭ ᱵᱟᱹᱭ ᱛᱮᱵᱚᱱ ᱩᱱᱱᱚᱛᱤ ᱤᱫᱤ ᱠᱮᱜᱼᱟ, ᱜᱮᱥ ᱠᱚ ᱵᱟᱠᱷᱨᱟ ᱦᱚᱸ ᱯᱩᱭᱥᱟᱹᱭ ᱮᱢ ᱠᱮᱜᱼᱟᱭ᱾ ᱩᱱᱤ ᱫᱚᱭ ᱵᱟᱲᱟᱭᱟ ᱟᱵᱚ ᱫᱚ ᱟᱹᱰᱤ ᱪᱮᱛᱟᱱ ᱵᱚᱱ ᱨᱟᱠᱟᱵ ᱮᱱᱟ, ᱟᱵᱚ ᱴᱷᱮᱡ ᱫᱚ ᱯᱩᱭᱥᱟᱹ ᱯᱚᱛᱨᱚ ᱫᱚ ᱩᱱᱟᱹᱜ ᱫᱚ ᱵᱟᱝ ᱚᱵᱷᱟᱵᱟ᱾ ᱚᱱᱟ ᱠᱷᱟᱹᱛᱤᱨ ᱩᱱᱤ ᱫᱚᱭ ᱵᱷᱟᱹᱵᱤᱭᱮᱫᱼᱟᱭ ᱡᱷᱚᱛᱚ ᱚᱲᱟᱜ ᱨᱮᱜᱮ ᱢᱤᱢᱤᱫ ᱦᱚᱲ ᱴᱷᱮᱡ ᱫᱚ ᱢᱟᱨᱟᱝ ᱢᱳᱵᱟᱭᱤᱞ ᱫᱚ ᱯᱟᱞᱮ ᱦᱮᱱᱟᱜ ᱜᱮᱭᱟ᱾ ᱚᱱᱟ ᱠᱷᱟᱹᱛᱤᱨ ᱱᱚᱣᱟ ᱥᱤᱥᱴᱮᱢ ᱫᱚᱭ ᱠᱚᱨᱟᱣ ᱠᱟᱜᱼᱟᱭ᱾ ᱩᱱᱤ ᱫᱚ ᱵᱟᱭ ᱞᱟᱹᱭᱮᱫᱼᱟᱭ ᱡᱮ ᱱᱟᱣᱟ ᱢᱳᱵᱟᱭᱤᱞ ᱠᱤᱨᱤᱧ ᱯᱮ᱾ ᱩᱱᱤ ᱫᱚᱭ ᱞᱟᱹᱭᱮᱫᱼᱟᱭ ᱡᱟᱦᱟᱸ ᱠᱚ ᱢᱳᱵᱟᱭᱤᱞ ᱦᱮᱱᱟᱜ ᱛᱟᱯᱮᱭᱟ ᱢᱟᱨᱟᱝ ᱢᱳᱵᱟᱭᱤᱞ, ᱚᱱᱟ ᱠᱷᱚᱱ ᱜᱮ ᱟᱯᱮ ᱨᱮᱱ ᱜᱤᱫᱽᱨᱟᱹ, ᱟᱯᱮ ᱨᱮᱱ ᱯᱷᱮᱢᱮᱞᱤ ᱜᱤᱫᱽᱨᱟᱹ ᱚᱱᱟ ᱠᱷᱚᱱ ᱜᱮ ᱯᱟᱲᱦᱟᱣ ᱦᱚᱪᱚ ᱠᱚᱯᱮ᱾ ᱠᱟᱹᱨᱩ ᱵᱮᱴᱟ, ᱟᱢ ᱡᱟᱦᱟᱸᱢ ᱞᱟᱹᱭᱮᱫᱼᱟ ᱚᱱᱟ ᱫᱚ ᱴᱷᱤᱠ ᱠᱟᱛᱷᱟ ᱠᱟᱱ ᱜᱮᱭᱟ᱾ ᱮᱱᱛᱮ ᱨᱮᱦᱚᱸ ᱱᱤᱛ ᱫᱷᱟᱹᱵᱤᱡ ᱦᱚᱸ ᱟᱹᱰᱤᱜᱟᱱ ᱦᱚᱲ ᱴᱷᱮᱡ ᱫᱚ ᱢᱳᱵᱟᱭᱤᱞ ᱵᱟᱹᱱᱩᱜ ᱠᱟᱜᱼᱟ, ᱟᱨ ᱵᱟᱝ ᱯᱩᱭᱥᱟᱹ ᱦᱚᱸ ᱵᱟᱹᱱᱩᱜ ᱠᱟᱜᱼᱟ ᱟᱠᱚᱣᱟᱜ ᱦᱟᱛ ᱨᱮ᱾ ᱚᱱᱟ ᱠᱷᱟᱹᱛᱤᱨ ᱩᱱᱠᱩᱣᱟᱜ ᱚᱵᱚᱥᱛᱷᱟ ᱫᱚ ᱪᱮᱫ ᱪᱤᱠᱟᱹᱜᱼᱟ? ᱩᱱᱠᱩ ᱨᱮᱱ ᱜᱤᱫᱽᱨᱟᱹ ᱠᱚᱫᱚ ᱪᱤᱠᱟᱹ ᱛᱮᱠᱚ ᱯᱟᱲᱦᱟᱣ ᱠᱚᱣᱟ? ᱦᱚᱯᱚᱱ ᱵᱟ, ᱡᱟᱦᱟᱸᱭ ᱦᱚᱲ ᱴᱷᱮᱱ ᱢᱳᱵᱟᱭᱤᱞ ᱵᱟᱹᱱᱩᱜᱼᱟ ᱚᱱᱟ ᱵᱤᱱ ᱞᱟᱹᱭ ᱠᱮᱜᱼᱟ, ᱱᱚᱣᱟ ᱫᱚ ᱮᱴᱟᱜ ᱠᱟᱛᱷᱟ ᱠᱟᱱᱟ᱾ ᱢᱮᱱᱠᱷᱟᱱ ᱡᱟᱦᱟᱸᱭ ᱦᱚᱲ ᱴᱷᱮᱱ ᱯᱩᱭᱥᱟᱹ ᱵᱟᱹᱱᱩᱜᱼᱟ ᱵᱤᱱ ᱞᱟᱹᱭ ᱠᱷᱟᱱ, ᱵᱟᱨ ᱯᱮ ᱯᱚᱫ ᱠᱟᱛᱷᱟᱧ ᱞᱟᱹᱭ ᱧᱚᱜᱟ᱾ ᱪᱮᱫᱟᱜ ᱥᱮ ᱥᱚᱨᱠᱟᱨ ᱟᱵᱚ ᱛᱟᱦᱮᱸ ᱵᱟᱠᱷᱨᱟ ᱚᱲᱟᱜ ᱮ ᱮᱢ ᱠᱮᱜᱼᱟᱭ, ᱡᱚᱢ ᱧᱩ ᱵᱟᱠᱷᱨᱟ ᱪᱟᱣᱞᱮᱭ ᱮᱢ ᱠᱮᱜᱼᱟᱭ, ᱟᱨ ᱵᱟᱝ ᱪᱚᱸᱫᱟ ᱠᱚ ᱵᱟᱠᱷᱨᱟ ᱦᱚᱸ ᱜᱮᱥ ᱮ ᱮᱢ ᱠᱮᱜᱼᱟ᱾ ᱛᱚᱵᱮ ᱟᱵᱚ ᱡᱮ ᱫᱤᱱ ᱵᱚᱱ ᱠᱷᱟᱴᱟᱜ ᱠᱟᱱ ᱫᱚ, ᱚᱱᱟ ᱯᱩᱭᱥᱟᱹ ᱫᱚᱵᱚᱱ ᱚᱠᱟᱭᱮᱜᱼᱟ? ᱡᱩᱫᱤ ᱱᱟᱥᱮ ᱱᱟᱥᱮ ᱵᱚᱱ ᱫᱚᱦᱚ ᱡᱟᱣᱨᱟᱭᱟ, ᱛᱚ ᱟᱹᱰᱤᱜᱟᱱ ᱵᱚᱱ ᱫᱚᱦᱚ ᱡᱟᱣᱨᱟᱭᱟ᱾ ᱪᱮᱫᱟᱜ ᱥᱮ ᱟᱹᱰᱤᱜᱟᱱ ᱠᱟᱹᱢᱤ ᱫᱚ ᱥᱚᱨᱠᱟᱨᱮ ᱠᱚᱨᱟᱣ ᱠᱮᱜᱼᱟᱭ᱾ ᱚᱱᱟ ᱠᱷᱟᱹᱛᱤᱨ ᱟᱵᱚ ᱡᱩᱫᱤ ᱚᱱᱟ ᱵᱟᱵᱚᱱ ᱵᱩᱡᱷᱟᱹᱜᱼᱟ, ᱦᱟᱺᱰᱤ ᱯᱟᱹᱨᱣᱟᱹ ᱧᱩ ᱠᱟᱛᱮ ᱡᱩᱫᱤ ᱯᱩᱭᱥᱟᱹ ᱵᱚᱱ ᱚᱴᱟᱝᱟ, ᱵᱟᱵᱚᱱ ᱥᱮᱵᱷᱤᱝᱟ ᱯᱩᱭᱥᱟᱹ, ᱵᱟᱵᱚᱱ ᱫᱚᱦᱚᱭᱟ ᱯᱩᱭᱥᱟᱹ, ᱛᱚᱵᱮ ᱫᱚ ᱚᱱᱟ ᱫᱚ ᱚᱠᱚᱭᱟᱜ ᱵᱷᱩᱞ? ᱟᱵᱚᱣᱟᱜ ᱵᱷᱩᱞ᱾ ᱟᱵᱚᱨᱮᱱ ᱜᱤᱫᱽᱨᱟᱹ ᱟᱵᱚ ᱵᱟᱵᱚᱱ ᱯᱟᱲᱦᱟᱣ ᱫᱟᱲᱮᱭᱟᱠᱚ ᱠᱟᱱᱟ ᱥᱮ, ᱚᱱᱟ ᱠᱷᱟᱹᱛᱤᱨ ᱜᱮ ᱟᱵᱚ ᱯᱩᱭᱥᱟᱹ ᱵᱚᱱ ᱚᱴᱟᱝᱮᱜᱼᱟ, ᱟᱵᱚ ᱯᱩᱭᱥᱟᱹ ᱵᱟᱵᱚᱱ ᱫᱚᱦᱚᱭᱮᱜᱼᱟ, ᱚᱱᱟ ᱠᱷᱟᱹᱛᱤᱨ ᱜᱮᱛᱚ ᱱᱚᱣᱟ ᱮᱴᱠᱮᱴᱚᱬᱮ ᱢᱟ᱾ ᱴᱷᱤᱠ ᱠᱟᱛᱷᱟᱢ ᱞᱟᱹᱭ ᱠᱟᱜᱼᱟ ᱠᱟᱹᱨᱩ ᱵᱮᱴᱟ, ᱟᱵᱚ ᱡᱩᱫᱤ ᱫᱤᱱ ᱦᱤᱞᱳᱜ ᱱᱟᱥᱮ ᱱᱟᱥᱮ ᱯᱩᱭᱥᱟᱹ ᱵᱚᱱ ᱫᱚᱦᱚ ᱡᱟᱣᱨᱟ ᱤᱫᱤᱭᱟ ᱥᱮ, ᱛᱚᱵᱮ ᱢᱟᱲᱟᱝ ᱥᱮᱱ ᱟᱵᱚᱣᱟᱜ ᱠᱟᱹᱢᱤ ᱨᱮᱜᱮ ᱚᱱᱟ ᱯᱩᱭᱥᱟᱹ ᱫᱚ ᱞᱟᱜᱟᱜᱼᱟ᱾ ᱟᱨ ᱡᱩᱫᱤ ᱟᱵᱚ ᱦᱟᱺᱰᱤ ᱯᱟᱹᱨᱣᱟᱹ ᱧᱩ ᱠᱟᱛᱮᱫ ᱵᱚᱱ ᱚᱴᱟᱝᱟ, ᱛᱚᱵᱮ ᱫᱚᱨᱠᱟᱨ ᱴᱟᱭᱤᱢ ᱨᱮ ᱚᱱᱟ ᱯᱩᱭᱥᱟᱹ ᱵᱟᱵᱚᱱ ᱧᱟᱢ ᱫᱟᱲᱮᱭᱟᱜᱼᱟ, ᱟᱵᱚ ᱜᱮᱵᱚᱱ ᱦᱚᱭᱨᱟᱱᱚᱜᱼᱟ᱾ ᱟᱢ ᱡᱟᱦᱟᱸ ᱛᱤᱱᱟᱹᱜ ᱠᱟᱛᱷᱟᱢ ᱞᱟᱹᱭ ᱠᱮᱜᱼᱟ ᱠᱟᱹᱨᱩ ᱵᱮᱴᱟ, ᱡᱷᱚᱛᱚ ᱠᱟᱛᱷᱟ ᱯᱩᱨᱟᱹᱯᱩᱨᱤᱧ ᱵᱩᱡᱷᱟᱹᱣ ᱩᱛᱟᱹᱨ ᱠᱮᱜᱼᱟ᱾ ᱦᱚᱯᱚᱱ ᱵᱟ, ᱟᱹᱵᱤᱱ ᱞᱮᱠᱟ ᱡᱩᱫᱤ ᱥᱟᱱᱟᱢ ᱦᱚᱲ ᱠᱚ ᱵᱩᱡᱷᱟᱹᱜ ᱠᱷᱟᱱ ᱫᱚ ᱟᱹᱰᱤ ᱱᱟᱯᱟᱭ ᱠᱚᱜᱼᱟ᱾ ᱚᱱᱟᱛᱮ ᱥᱟᱱᱟᱢ ᱠᱚᱧ ᱢᱮᱛᱟ ᱯᱮ ᱠᱟᱱᱟ, ᱡᱟᱦᱟᱸᱭ ᱚᱲᱟᱜ ᱨᱮ ᱢᱟᱨᱟᱝ ᱢᱳᱵᱟᱭᱤᱞ ᱦᱮᱱᱟᱜᱼᱟ, ᱠᱚᱲᱟ ᱠᱚᱠᱚ ᱵᱮᱵᱷᱟᱨᱮᱜᱼᱟ, ᱠᱩᱲᱤ ᱠᱚᱠᱚ ᱵᱮᱵᱷᱟᱨᱮᱜᱼᱟ, ᱟᱨ ᱵᱟᱝ ᱢᱟᱨᱟᱝ ᱦᱚᱲ ᱠᱚᱠᱚ ᱵᱮᱵᱷᱟᱨᱮᱜᱼᱟ, ᱟᱨ ᱩᱱᱠᱩ ᱚᱲᱟᱜ ᱨᱮᱱ ᱜᱤᱫᱽᱨᱟᱹ ᱠᱚᱠᱚ ᱚᱞᱚᱜ ᱠᱟᱱᱟ ᱦᱟᱭ ᱥᱠᱩᱞ ᱨᱮ, ᱠᱚᱞᱮᱡᱽ ᱨᱮ, ᱛᱚᱵᱮ ᱥᱟᱨᱟ ᱜᱷᱟᱹᱲᱤ ᱟᱯᱮ ᱠᱚᱧ ᱢᱮᱛᱟ ᱯᱮᱭᱟ, ᱯᱷᱤᱞᱢ ᱠᱚ ᱵᱟᱝ ᱧᱮᱞ ᱠᱟᱛᱮᱫ, ᱵᱷᱤᱰᱤᱭᱳ ᱠᱚ ᱵᱟᱝ ᱧᱮᱞ ᱠᱟᱛᱮᱫ, ᱛᱟᱞᱟᱨᱮ ᱛᱟᱞᱟᱨᱮ ᱚᱱᱞᱟᱭᱤᱱ ᱛᱮ ᱯᱟᱲᱦᱟᱜ ᱵᱟᱠᱷᱨᱟ ᱜᱤᱫᱽᱨᱟᱹ ᱥᱩᱡᱳᱜᱽ ᱵᱚᱱ ᱮᱢᱟ ᱠᱚᱢᱟ᱾ ᱟᱨ ᱵᱟᱝᱠᱷᱟᱱ ᱞᱚᱠᱰᱟᱣᱩᱱ ᱠᱷᱟᱹᱛᱤᱨ ᱫᱤᱥᱚᱢ ᱨᱮᱱᱟᱜ ᱦᱟᱞᱚᱛ ᱱᱤᱛᱚᱜ ᱡᱟᱦᱟᱸ ᱞᱮᱠᱟ ᱢᱮᱱᱟᱜᱼᱟ, ᱟᱯᱱᱟᱨ ᱨᱮᱱ ᱜᱤᱫᱽᱨᱟᱹ ᱯᱤᱫᱽᱨᱟᱹ, ᱵᱚᱭᱦᱟ ᱢᱤᱥᱨᱟ ᱠᱚ ᱡᱟᱦᱟᱸ ᱛᱤᱱᱟᱹᱜ ᱚᱞᱚᱜ ᱠᱚ ᱵᱟᱲᱟᱭᱟ, ᱡᱷᱚᱛᱚ ᱚᱞᱚᱜ ᱠᱚᱠᱚ ᱦᱤᱲᱤᱧ ᱪᱟᱵᱟᱭᱟ᱾